ᱥᱟᱸᱭ ᱥᱟᱸᱭ, ᱱᱚᱣᱟ ᱟᱹᱰᱤ ᱵᱚᱛᱚᱨᱟᱱ ᱥᱟᱰᱮ ᱟᱯᱮ ᱠᱚᱣᱟᱜ ᱢᱚᱱᱮ ᱨᱮ ᱟᱹᱰᱤ ᱞᱮᱠᱟᱱ ᱵᱚᱛᱚᱨ ᱡᱟᱱᱟᱢᱮᱜᱼᱟ ᱯᱟᱞᱮᱱ᱾ ᱢᱮᱱᱠᱷᱟᱱ ᱟᱞᱚᱯᱮ ᱵᱚᱛᱚᱨᱚᱜᱼᱟ, ᱱᱩᱭ ᱫᱚ ᱤᱧ ᱜᱮ ᱠᱟᱹᱱᱟᱹᱧ᱾ ᱛᱤᱥ ᱦᱚᱸ ᱵᱟᱝ ᱵᱷᱮᱜᱟᱨᱤᱡ ᱟᱯᱮᱭᱤᱡ ᱜᱮ ᱜᱟᱛᱮ, ᱡᱟᱦᱟᱸᱭ ᱫᱚ ᱟᱯᱮ ᱥᱟᱶ ᱥᱟᱶ ᱜᱤᱧ ᱛᱟᱦᱮᱱᱟ᱾ ᱦᱳᱭ, ᱤᱧ ᱫᱚ ᱦᱚᱭ᱾ ᱱᱩᱭ ᱫᱚ ᱤᱧ ᱠᱟᱹᱱᱟᱹᱧ ᱦᱚᱭ᱾ ᱤᱧ ᱫᱚ ᱥᱟᱨᱟ ᱡᱮᱜᱮᱛ ᱜᱷᱟᱨᱚᱸᱡᱽ ᱨᱮ ᱚᱠᱥᱤᱡᱮᱱ ᱤᱧ ᱮᱢᱟ ᱯᱮᱭᱟ, ᱡᱟᱦᱟᱸ ᱫᱚ ᱟᱯᱮ ᱡᱤᱣᱤ, ᱟᱯᱮᱭᱟᱜ ᱡᱟᱭ ᱡᱤᱱᱤᱥ ᱠᱚ ᱡᱤᱭᱟᱹᱲ ᱢᱮᱱᱟᱜᱼᱟ᱾ ᱚᱱᱟ ᱡᱷᱩᱨᱠᱟᱹ ᱫᱩᱣᱟᱹᱨ ᱛᱟᱞᱟᱛᱮ ᱟᱯᱮ ᱫᱚ ᱤᱧᱟᱜ ᱡᱚᱴᱮᱫ ᱯᱮ ᱟᱹᱭᱠᱟᱹᱣ ᱫᱟᱲᱮᱭᱟᱜᱼᱟ᱾ ᱵᱟᱦᱟ ᱞᱮᱠᱟᱱ ᱪᱚᱨᱚᱠ ᱡᱤᱭᱚᱱ ᱤᱧ ᱴᱷᱮᱱ ᱠᱷᱚᱱ ᱜᱮᱯᱮ ᱧᱟᱢᱟ᱾ ᱤᱧᱟᱜ ᱥᱚᱦᱟᱜᱽ ᱛᱮ ᱫᱟᱨᱮ ᱱᱟᱹᱲᱤ ᱠᱚ ᱦᱤᱞᱚᱭ ᱞᱚᱥᱚᱭ᱾ ᱤᱧᱟᱜ ᱫᱟᱲᱮ ᱛᱮᱜᱮ ᱟᱯᱮ ᱫᱚ ᱱᱤᱥᱥᱟᱹᱥ ᱦᱟᱛᱟᱣ ᱠᱟᱛᱮ ᱵᱟᱧᱪᱟᱣ ᱨᱮᱱᱟᱜ ᱫᱟᱲᱮ ᱯᱮ ᱧᱟᱢᱟ᱾ ᱚᱱᱟ ᱛᱮᱜᱮ ᱟᱯᱮ ᱥᱟᱱᱟᱢ ᱜᱮ ᱤᱧ ᱫᱚ ᱯᱚᱵᱚᱱ ᱫᱮᱵ ᱨᱩᱯ ᱛᱮᱯᱮ ᱵᱚᱸᱜᱟ ᱟᱹᱧᱟ᱾ ᱤᱧ ᱫᱚ ᱟᱹᱰᱤ ᱟᱫᱚᱨ ᱨᱤᱱᱤᱡ ᱟᱯᱮᱭᱤᱡ ᱜᱮ ᱠᱟᱹᱱᱟᱹᱧ᱾ ᱤᱧᱟᱜ ᱮᱱᱮᱢ ᱛᱮᱜᱮ ᱥᱚᱝᱥᱟᱨ ᱜᱷᱟᱨᱚᱸᱡᱽ ᱥᱟᱡᱟᱣᱜ ᱠᱟᱱᱟ᱾ ᱢᱮᱱᱠᱷᱟᱱ ᱛᱮᱦᱮᱧ ᱟᱯᱮ ᱯᱚᱨᱤᱥᱛᱷᱤᱛᱤ ᱯᱮ ᱵᱚᱫᱚᱞ ᱟᱠᱟᱫ ᱠᱷᱟᱹᱛᱤᱨ ᱤᱧ ᱜᱮᱯᱮ ᱦᱤᱨᱠᱟᱹᱧ ᱠᱟᱱᱟ᱾ ᱪᱮᱫᱟᱜ ᱥᱮ ᱟᱯᱮᱭᱟᱜ ᱵᱮᱱᱟᱣ ᱯᱚᱨᱤᱵᱮᱥ ᱟᱯᱮᱭᱟᱜ ᱵᱟᱧᱪᱟᱣ ᱛᱟᱦᱮᱱ ᱨᱮ ᱡᱟᱸᱜᱮᱜ ᱠᱟᱱᱟᱭ᱾ ᱢᱮᱱᱠᱷᱟᱱ ᱱᱚᱣᱟ ᱵᱟᱹᱲᱤᱡ ᱯᱚᱨᱤᱥᱛᱷᱤᱛᱤ ᱵᱮᱱᱟᱣ ᱞᱟᱹᱜᱤᱫ ᱠᱟᱹᱭ ᱚᱠᱚᱭᱟᱜ? ᱟᱯᱮ ᱢᱟᱹᱱᱢᱤ ᱠᱚᱣᱟᱜ ᱵᱮᱱᱟᱣ ᱥᱚᱢᱟᱡᱽ ᱵᱟᱧᱪᱟᱣ ᱫᱚᱦᱚᱭ ᱞᱟᱹᱜᱤᱫ ᱫᱷᱟᱹᱨᱛᱤ ᱟᱭᱳ ᱫᱚ ᱵᱤᱨ ᱵᱩᱨᱩ, ᱫᱟᱨᱮ ᱱᱟᱹᱲᱤ, ᱱᱟᱹᱭ ᱱᱟᱞᱟᱭ ᱵᱮᱱᱟᱣ ᱟᱠᱟᱫᱼᱟ᱾ ᱩᱥᱩᱞ ᱫᱟᱞᱟᱱ ᱠᱚᱴᱷᱟ, ᱥᱩᱠ ᱥᱟᱱᱛᱤ ᱛᱟᱦᱮᱱ ᱞᱟᱹᱜᱤᱫ ᱛᱮᱜᱮ ᱫᱷᱟᱹᱨᱛᱤ ᱟᱭᱳᱣᱟᱜ ᱱᱟᱯᱟᱭ ᱪᱚᱨᱚᱠ ᱦᱚᱭ ᱦᱤᱸᱥᱤᱫ ᱯᱮ ᱵᱟᱹᱲᱤᱡ ᱟᱠᱟᱫᱼᱟ᱾ ᱠᱚᱞᱠᱟᱨᱠᱷᱟᱱᱟ ᱨᱮᱱᱟᱜ ᱫᱷᱩᱣᱟᱹ, ᱢᱚᱴᱚᱨ ᱜᱟᱹᱰᱤ ᱨᱮᱱᱟᱜ ᱫᱷᱩᱣᱟᱹ, ᱟᱭᱢᱟ ᱮᱢᱟᱱ ᱮᱢᱟᱱ ᱵᱟᱹᱲᱤᱡ ᱡᱤᱱᱤᱥ ᱨᱮᱱᱟᱜ ᱫᱟᱲᱮ ᱛᱮ ᱤᱧ ᱫᱚᱯᱮ ᱵᱟᱹᱲᱤᱡ ᱟᱠᱟᱫᱤᱧᱟ᱾ ᱥᱩᱫᱷᱩ ᱚᱱᱟ ᱥᱩᱢᱩᱝ ᱫᱚ ᱵᱟᱝ, ᱟᱯᱮᱭᱟᱜ ᱥᱟᱨᱛᱷᱚ ᱧᱮᱞ ᱠᱷᱟᱹᱛᱤᱨ ᱟᱯᱮ ᱠᱩᱥᱤ ᱯᱮ ᱛᱟᱲᱟᱢ ᱟᱠᱟᱫᱼᱟ᱾ ᱢᱟᱹᱱᱢᱤ ᱤᱧ ᱨᱮᱱ ᱜᱮ ᱪᱟᱸᱜᱟ ᱠᱟᱱᱟ ᱯᱮ, ᱜᱟᱛᱮ ᱠᱟᱱᱟ ᱯᱮ᱾ ᱠᱩᱥᱤ ᱥᱤᱵᱤᱞ ᱮᱢᱚᱜ ᱞᱟᱹᱜᱤᱫ ᱜᱮ ᱤᱧ ᱫᱚᱠᱚ ᱵᱮᱱᱟᱣ ᱟᱠᱟᱫᱤᱧᱟ᱾ ᱥᱟᱹᱨᱤ ᱫᱚ ᱯᱨᱚᱠᱨᱤᱛᱤ ᱨᱮᱱᱟᱜ ᱱᱮᱭᱟᱢ ᱵᱟᱝ ᱵᱟᱛᱟᱣ ᱵᱟᱛᱟᱣ ᱛᱮ ᱢᱟᱹᱱᱢᱤ ᱠᱚᱣᱟᱜ ᱠᱟᱹᱢᱤ ᱜᱮ ᱵᱟᱹᱲᱤᱡ ᱩᱛᱟᱹᱨ ᱟᱠᱟᱱᱟ᱾ ᱚᱱᱟᱛᱮ ᱦᱩᱸᱥᱤᱭᱟᱹᱨ, ᱮᱵᱷᱮᱱᱚᱜ ᱯᱮ ᱟᱨ ᱥᱟᱹᱨᱤᱭᱟᱜ ᱠᱚ ᱩᱭᱦᱟᱹᱨ ᱯᱮ᱾ ᱢᱟᱹᱱᱢᱤᱭᱟᱜ ᱢᱚᱱᱮ ᱨᱮᱱᱟᱜ ᱢᱟᱹᱞᱤᱱ ᱜᱮ ᱱᱚᱣᱟ ᱜᱷᱟᱨᱚᱸᱡᱽ ᱨᱮᱱᱟᱜ ᱢᱟᱹᱞᱤᱱ ᱠᱟᱱᱟ᱾ ᱟᱨ ᱱᱚᱣᱟ ᱜᱮ ᱥᱟᱹᱨᱤ ᱠᱟᱨᱚᱱ ᱠᱟᱱᱟ ᱚᱱᱟᱛᱮ ᱫᱮᱞᱟ, ᱢᱚᱱᱮ ᱨᱮᱱᱟᱜ ᱵᱟᱹᱲᱤᱡ ᱡᱤᱱᱤᱥ ᱠᱚ ᱵᱚᱦᱮᱞ ᱜᱤᱰᱤ ᱠᱟᱛᱮ ᱱᱟᱯᱟᱭ ᱨᱮᱱᱟᱜ ᱵᱚ ᱠᱩᱨᱩᱢᱩᱴᱩᱭᱟ᱾ ᱠᱟᱹᱢᱤ ᱦᱚᱨᱟ ᱯᱟᱞᱴᱟᱣ ᱞᱮᱱᱠᱷᱟᱱ ᱜᱮ ᱜᱷᱟᱨᱚᱸᱡᱽ ᱯᱟᱞᱴᱟᱣᱜᱼᱟ᱾ ᱯᱟᱞᱴᱟᱣ ᱨᱮᱱᱟᱜ ᱱᱚᱣᱟ ᱜᱮ ᱡᱚᱛᱷᱟᱛ ᱚᱠᱛᱚ ᱠᱟᱱᱟ᱾ ᱱᱤᱛ ᱵᱟᱝ ᱛᱚ ᱛᱤᱥ ᱦᱚᱸ ᱵᱟᱝ᱾ ᱡᱷᱤᱨᱤ ᱡᱷᱤᱨᱤ ᱡᱷᱚᱨᱚᱱᱚᱜ ᱠᱟᱱᱟ ᱡᱷᱚᱨᱱᱟ, ᱪᱮᱦᱮᱞ ᱪᱮᱯᱮᱞᱚᱜ ᱠᱟᱱᱟ ᱱᱟᱹᱭ ᱱᱟᱞᱟ ᱜᱟᱰᱟ ᱢᱩᱰᱩ᱾ ᱛᱤᱱᱟᱹᱜ ᱪᱚᱨᱚᱠ ᱥᱚᱨᱮᱥ ᱧᱮᱞᱚᱜᱼᱟ᱾ ᱫᱟᱜ ᱦᱮᱞᱠᱟᱣ ᱪᱷᱤᱞᱠᱟᱹᱣ ᱨᱮᱱᱟᱜ ᱥᱟᱰᱮ ᱟᱸᱡᱚᱢ ᱞᱮᱱᱠᱷᱟᱱ ᱚᱱᱛᱚᱨ ᱨᱮ ᱫᱟᱨᱦᱟ ᱨᱮᱱᱟᱜ ᱠᱟᱛᱷᱟ ᱜᱮ ᱩᱭᱦᱟᱹᱨ ᱦᱤᱡᱩᱜᱼᱟ᱾ ᱥᱚᱨᱮᱥ ᱫᱟᱨᱦᱟ ᱞᱮᱠᱟᱜᱮ ᱤᱧ ᱡᱤᱭᱚᱱ ᱨᱮᱱᱟᱜ ᱥᱟᱱᱟᱢ ᱯᱚᱨᱤᱥᱛᱷᱤᱛᱤ ᱨᱮ ᱟᱯᱮ ᱥᱟᱶ ᱜᱮ ᱤᱧ ᱛᱚᱯᱚᱞ ᱢᱮᱱᱟᱧᱟ᱾ ᱦᱳᱭ, ᱤᱧᱟᱜ ᱧᱩᱛᱩᱢ ᱜᱮ ᱠᱟᱱᱟ ᱫᱟᱜ᱾ ᱤᱧ ᱫᱚ ᱱᱚᱣᱟ ᱫᱷᱟᱹᱨᱛᱤ ᱨᱮ 69 ᱦᱟᱹᱴᱤᱧ ᱤᱧ ᱢᱮᱱᱟᱧᱟ᱾ ᱟᱯᱮ ᱥᱟᱱᱟᱢ ᱠᱚᱣᱟᱜ ᱦᱚᱲᱢᱚ ᱨᱮᱦᱚᱸ 53 ᱦᱟᱹᱴᱤᱧ ᱤᱧ ᱢᱮᱱᱟᱧᱟ᱾ ᱟᱯᱮᱭᱟᱜ ᱦᱚᱲᱢᱚ ᱨᱮ ᱤᱧ ᱡᱟᱭ ᱡᱤᱱᱤᱥ ᱨᱮᱱᱟᱜ ᱨᱩᱯ ᱛᱮ ᱢᱮᱱᱟᱧᱟ᱾ ᱡᱤᱣᱤ ᱫᱟᱲᱮ ᱛᱮ ᱡᱟᱦᱟᱸ ᱟᱯᱮ ᱦᱚᱲᱢᱚ ᱨᱮᱯᱮ ᱮᱢᱟ, ᱚᱱᱟ ᱫᱚ ᱤᱧ ᱵᱮᱜᱚᱨ ᱚᱦᱚᱯᱮ ᱫᱟᱲᱮ ᱠᱮᱭᱟ᱾ ᱚᱱᱟ ᱛᱮᱜᱮ ᱠᱚ ᱞᱟᱹᱭᱟ, ᱫᱟᱜ ᱨᱮᱱᱟᱜ ᱫᱚᱥᱟᱨ ᱧᱩᱛᱩᱢ ᱡᱤᱣᱤ᱾ ᱫᱟᱜ ᱜᱮ ᱡᱩᱫᱤ ᱵᱟᱝ ᱛᱟᱦᱮᱸ ᱠᱚᱜᱼᱟ, ᱛᱟᱦᱞᱮ ᱡᱩᱞ ᱠᱚᱜᱼᱟ ᱥᱟᱱᱟᱢᱟᱜ᱾ ᱡᱮᱞᱮᱠᱟ ᱟᱭᱢᱟ ᱠᱟᱛᱷᱟ ᱠᱚ ᱞᱟᱹᱭ ᱠᱟᱛᱮ ᱤᱧ ᱠᱚ ᱥᱟᱨᱦᱟᱣ ᱟᱠᱟᱫᱤᱧᱟ, ᱡᱟᱦᱟᱸ ᱨᱮ ᱫᱟᱜ ᱟᱹᱰᱤ ᱱᱟᱯᱟᱭᱮ ᱠᱟᱹᱢᱤ ᱟᱠᱟᱫᱼᱟ, ᱚᱸᱰᱮ ᱫᱚ ᱛᱚᱣᱟ ᱜᱟᱰᱟ, ᱫᱟᱦᱮ ᱜᱟᱰᱟ ᱢᱮᱱᱛᱮ ᱠᱚ ᱧᱩᱢ ᱟᱠᱟᱫᱤᱧᱟ᱾ ᱜᱟᱝ ᱱᱟᱹᱭ, ᱥᱩᱲᱟᱹ ᱱᱟᱹᱭ, ᱜᱚᱝᱜᱟ, ᱡᱚᱢᱩᱱᱟ, ᱟᱨᱦᱚᱸ ᱟᱭᱢᱟ ᱞᱮᱠᱟ ᱠᱚ ᱧᱩᱢ ᱟᱠᱟᱫᱤᱧᱟ᱾ ᱢᱟᱹᱱᱢᱤ ᱫᱟᱜ ᱜᱮ ᱟᱹᱰᱤ ᱠᱚ ᱢᱟᱱᱟᱣ ᱵᱟᱛᱟᱣᱟ᱾ ᱟᱯᱮ ᱫᱟᱜ ᱯᱮ ᱧᱩᱭᱟ ᱛᱮᱛᱟᱝ ᱢᱮᱴᱟᱣ ᱞᱟᱹᱜᱤᱫ᱾ ᱫᱟᱜ ᱪᱮᱫ ᱠᱟᱱᱟ ᱟᱯᱮ ᱯᱮ ᱟᱹᱭᱠᱟᱹᱣᱟ᱾ ᱥᱩᱫᱷᱚ ᱟᱨ ᱨᱮᱭᱟᱲ ᱥᱩᱢᱩᱝ ᱫᱚ ᱵᱟᱝ, ᱛᱳᱯᱳ ᱮᱢᱟᱱᱚᱜ ᱟᱯᱮ᱾ ᱡᱚ ᱡᱟᱹᱞᱤ ᱵᱤᱞᱤ ᱚᱪᱚᱭ ᱞᱟᱹᱜᱤᱫ ᱤᱧ ᱜᱮᱯᱮ ᱵᱮᱵᱷᱟᱨᱤᱧᱟ᱾ ᱠᱷᱚᱸᱰ ᱨᱮ, ᱢᱚᱱᱫᱤᱨ ᱨᱮᱦᱚᱸ ᱚᱢᱨᱤᱛ ᱨᱮᱱᱟᱜ ᱨᱩᱯ ᱛᱮ ᱤᱧ ᱜᱮᱯᱮ ᱵᱮᱵᱷᱟᱨᱤᱧᱟ᱾ ᱤᱧ ᱨᱮᱜᱮ ᱯᱮ ᱩᱰᱩᱞ ᱰᱩᱵᱩᱞᱚᱜ ᱠᱟᱱᱟ᱾ ᱢᱟᱹᱱᱢᱤ ᱤᱧ ᱫᱚ ᱯᱩᱛᱤᱛ ᱯᱟᱵᱚᱱ ᱦᱚᱸᱠᱚ ᱢᱮᱛᱟᱧ ᱜᱮᱭᱟ᱾ ᱡᱤᱣᱤᱭᱟᱱ ᱢᱟᱹᱱᱢᱤ ᱠᱚ, ᱧᱮᱞ ᱠᱮᱜᱼᱟ ᱯᱮ ᱛᱚ? ᱚᱠᱟᱨᱮ ᱵᱟᱹᱱᱩᱜ ᱤᱧᱟ ᱤᱧ? ᱢᱮᱱᱠᱷᱟᱱ ᱤᱧᱟᱜ ᱨᱮᱭᱟᱲ ᱥᱚᱦᱟᱜᱽ ᱨᱩᱯ ᱛᱮ ᱞᱟᱵᱷ ᱧᱟᱢ ᱞᱟᱹᱜᱤᱫ ᱛᱮᱦᱮᱧ ᱟᱯᱮ ᱫᱚ ᱤᱧ ᱯᱮ ᱵᱷᱮᱜᱟᱨᱤᱧ ᱠᱟᱱᱟ᱾ ᱫᱟᱜ ᱠᱷᱟᱹᱛᱤᱨ ᱯᱮ ᱛᱟᱯᱟᱢ ᱠᱟᱱᱟ, ᱞᱟᱹᱲᱦᱟᱹᱭ ᱠᱟᱱᱟ ᱯᱮ, ᱜᱚᱯᱚᱡ ᱠᱟᱱᱟ ᱯᱮ᱾ ᱟᱯᱮᱭᱟᱜ ᱞᱟᱹᱠᱛᱤ ᱨᱮ ᱯᱩᱠᱷᱨᱤ, ᱱᱟᱹᱭ, ᱱᱟᱞᱟ ᱨᱮ ᱵᱟᱸᱫᱷ ᱛᱚᱞ ᱠᱟᱛᱮ ᱤᱧᱟᱜ ᱟᱥᱚᱞ ᱨᱩᱯ ᱯᱮ ᱵᱟᱹᱲᱤᱡ ᱜᱤᱰᱤ ᱠᱟᱜ ᱠᱟᱱᱟ᱾ ᱱᱟᱹᱭ ᱯᱮ ᱨᱚᱦᱚᱲᱮᱜᱼᱟ, ᱫᱟᱜ ᱟᱸᱡᱮᱫ ᱠᱟᱛᱮ ᱱᱟᱜᱟᱨ ᱵᱟᱡᱟᱨ ᱯᱮ ᱵᱮᱱᱟᱣᱮᱜᱼᱟ ᱟᱨ ᱱᱚᱣᱟ ᱫᱷᱟᱹᱨᱛᱤ ᱨᱮᱱᱟᱜ ᱫᱟᱲᱮ ᱯᱮ ᱱᱟᱥᱟᱣᱮᱜᱼᱟ᱾ ᱚᱱᱟ ᱨᱮᱱᱟᱜ ᱠᱩᱲᱟᱹᱭ ᱞᱮᱠᱟᱛᱮ ᱥᱩᱱᱟᱢᱤ, ᱵᱷᱩᱢᱤᱠᱚᱢᱯᱚ, ᱟᱹᱰᱤ ᱵᱚᱛᱚᱨᱟᱱ ᱵᱟᱹᱨᱰᱩ ᱯᱮ ᱧᱟᱢᱮᱜᱼᱟ᱾ ᱤᱧ ᱫᱚ ᱨᱟᱥᱟ, ᱚᱢᱨᱤᱛ ᱥᱚᱢᱟᱱ ᱱᱟᱹᱭ ᱱᱟᱞᱟ, ᱤᱧ ᱟᱹᱰᱤ ᱱᱟᱯᱟᱭ ᱞᱤᱸᱜᱤ ᱟᱠᱟᱧ ᱛᱟᱦᱮᱸ ᱠᱚᱜᱼᱟ᱾ ᱥᱟᱱᱟᱢ ᱠᱚᱧ ᱟᱹᱨᱩᱵ ᱯᱷᱟᱨᱪᱟ ᱠᱮᱠᱚᱣᱟ, ᱛᱳᱯᱳ ᱥᱤᱫᱽᱫᱷᱚ ᱠᱮᱠᱚᱣᱟᱹᱧ᱾ ᱛᱮᱦᱮᱧ ᱱᱩᱱᱟᱹᱜ ᱤᱧ ᱵᱟᱹᱲᱤᱡ ᱟᱠᱟᱱᱟ ᱡᱮ ᱤᱧ ᱜᱮ ᱥᱩᱫᱷᱟᱹ ᱞᱟᱹᱜᱤᱫ ᱱᱤᱦᱟᱹᱛ ᱛᱮᱫ ᱤᱧ ᱡᱟᱹᱨᱩᱲ ᱟᱠᱟᱱᱟ᱾ ᱡᱟᱦᱟᱸᱭ ᱤᱧ ᱜᱚᱴᱟ ᱡᱮᱜᱮᱛ ᱥᱚᱝᱥᱟᱨ ᱨᱮ ᱥᱮᱵᱟ ᱮᱢᱚᱜᱤᱡ, ᱤᱧ ᱛᱮᱦᱮᱧ ᱵᱳᱛᱚᱞ ᱨᱮ ᱵᱟᱭ ᱟᱹᱰᱤ ᱜᱚᱱᱚᱝᱟᱱ ᱡᱤᱱᱤᱥ ᱤᱧ ᱵᱮᱱᱟᱣ ᱟᱠᱟᱱᱟ᱾ ᱤᱧ ᱫᱚ ᱟᱹᱰᱤ ᱜᱚᱱᱚᱝᱟᱱ ᱱᱟᱯᱟᱭ ᱡᱤᱭᱚᱱ ᱮᱢᱚᱜ ᱤᱡ, ᱩᱱᱤᱜᱮ ᱤᱧ ᱛᱮᱦᱮᱧ ᱵᱳᱛᱚᱞ ᱨᱮ ᱜᱚᱱᱚᱝ ᱮᱢ ᱠᱟᱛᱮ ᱵᱟᱡᱟᱨᱤᱭᱟᱹ ᱯᱮ ᱵᱮᱱᱟᱣ ᱟᱠᱟᱫᱤᱧᱟ᱾ ᱤᱧ ᱫᱚ ᱟᱯᱮᱭᱟᱜ ᱱᱚᱣᱟ ᱵᱟᱹᱲᱤᱡ ᱵᱮᱵᱷᱟᱨ ᱧᱟᱢ ᱠᱟᱛᱮ ᱟᱹᱰᱤ ᱜᱤᱧ ᱫᱩᱠ ᱟᱠᱟᱱᱟ ᱟᱨ ᱟᱹᱰᱤᱧ ᱪᱤᱱᱛᱟᱹᱜ ᱠᱟᱱᱟ᱾ ᱵᱷᱟᱹᱵᱤᱛᱚᱜ ᱠᱟᱹᱱᱟᱹᱧ, ᱤᱧ ᱠᱤ ᱟᱨ ᱯᱟᱹᱦᱤᱞᱟᱜ ᱯᱟᱨᱚᱢ ᱟᱠᱟᱱ ᱫᱤᱱ ᱠᱚ, ᱚᱠᱛᱚ ᱠᱚ ᱠᱤ ᱤᱧ ᱴᱷᱮᱱ ᱵᱟᱝ ᱨᱩᱣᱟᱹᱲᱟ? ᱟᱯᱮ ᱱᱤᱡᱮ ᱜᱮ ᱵᱷᱟᱹᱵᱤᱛᱚᱜ ᱯᱮ, ᱤᱧᱟᱜ ᱯᱟᱹᱦᱤᱞᱟᱜ ᱟᱨ ᱱᱤᱛᱟᱜ ᱫᱤᱱ ᱠᱚ ᱚᱠᱟ ᱞᱮᱠᱟᱱᱟ? ᱟᱯᱮ ᱜᱮ ᱵᱷᱟᱹᱵᱤᱛᱚᱜ ᱯᱮ ᱟᱨ ᱯᱟᱹᱦᱤᱞᱟᱜ ᱡᱤᱱᱤᱥ ᱠᱚᱜᱮ ᱱᱤᱛ ᱟᱯᱮᱭᱟᱜ ᱡᱤᱭᱚᱱ ᱨᱮ ᱟᱹᱜᱩ ᱨᱩᱣᱟᱹᱲ ᱯᱮ, ᱡᱟᱦᱟᱸᱛᱮ ᱱᱚᱣᱟ ᱡᱮᱜᱮᱛ ᱨᱮ ᱥᱩᱫᱷᱚᱛᱟ ᱟᱨ ᱥᱩᱠ ᱥᱟᱱᱛᱤ ᱨᱟᱹᱥᱠᱟᱹ ᱫᱟᱜ ᱪᱷᱤᱞᱠᱟᱹᱜ ᱢᱟ᱾ ᱥᱟᱱᱟᱢ ᱠᱚ ᱛᱤ ᱛᱤ ᱥᱟᱯᱟᱵ ᱠᱟᱛᱮ ᱠᱤᱨᱟᱹ ᱦᱟᱛᱟᱣ ᱯᱮ᱾ ᱱᱟᱯᱟᱭᱚᱜ ᱞᱟᱹᱜᱤᱫ ᱥᱟᱱᱟᱢ ᱠᱩᱨᱩᱢᱩᱴᱩᱭ ᱯᱮ᱾ ᱟᱢᱟᱜ ᱥᱚᱨᱮᱥ ᱱᱚᱡᱚᱨ, ᱥᱚᱨᱮᱥ ᱵᱷᱟᱹᱵᱤᱛ ᱟᱨ ᱥᱚᱨᱮᱥ ᱠᱟᱹᱢᱤᱛᱮ ᱤᱧ ᱫᱚ ᱨᱮᱭᱟᱲ, ᱪᱚᱨᱚᱠ, ᱪᱮᱦᱨᱟ ᱟᱨ ᱥᱟᱹᱨᱤᱧ ᱵᱮᱱᱟᱣ ᱫᱟᱲᱮᱭᱟᱜ ᱢᱟ᱾